ᱛᱚ ᱥᱟᱹᱜᱩᱱ ᱥᱮᱛᱟᱜ᱾ ᱥᱟᱱᱟᱢ ᱠᱚᱜᱮ ᱥᱟᱹᱜᱩᱱ ᱥᱮᱛᱟᱜ ᱥᱟᱶᱛᱮ ᱥᱟᱹᱜᱩᱱ ᱫᱟᱨᱟᱢ᱾ ᱟᱨ ᱛᱮᱦᱮᱧᱟᱜ ᱡᱟᱦᱟᱸ ᱞᱟᱭᱤᱵᱷ ᱠᱞᱟᱥ, ᱛᱚ ᱚᱱᱟ ᱫᱚ ᱠᱟᱹᱴᱤᱡ ᱞᱮᱴ ᱮᱱᱟ, ᱡᱟᱨ ᱡᱚᱱᱱᱚ 8:30 ᱠᱷᱚᱱ ᱟᱨᱟᱢᱵᱚ ᱦᱩᱭᱩᱜ ᱠᱟᱱᱟ, ᱦᱮᱸ ᱥᱮ᱾ ᱛᱚ ᱦᱚᱞᱟ ᱡᱟᱦᱟᱸ ᱱᱚᱰᱮ ᱵᱚᱱ ᱯᱟᱲᱦᱟᱜ ᱠᱟᱱ ᱛᱟᱦᱮᱸ ᱥᱮᱵᱚᱱ ᱜᱟᱞᱚᱪᱮᱫ ᱛᱟᱦᱮᱸ ᱠᱟᱱᱟ ᱡᱮ ᱨᱟᱹᱦᱤ ᱨᱟᱣᱟᱜ ᱠᱟᱱᱟ ᱡᱟᱦᱟᱸ ᱜᱟᱭᱟᱱ, ᱚᱱᱟ ᱨᱮᱱᱟᱜ ᱜᱮ ᱛᱮᱦᱮᱧ ᱫᱚ ᱯᱟᱨᱴ 2᱾ ᱦᱚᱞᱟ ᱡᱟᱦᱟᱸ ᱵᱚᱱ ᱯᱟᱲᱦᱟᱣ ᱠᱟᱱᱟ ᱥᱮᱵᱚᱱ ᱜᱟᱞᱚᱪ ᱠᱟᱫᱟ ᱡᱮ ᱚᱱᱟ ᱫᱚ ᱢᱩᱞ ᱵᱤᱥᱚᱭ ᱵᱚᱥᱛᱩ ᱪᱮᱫ ᱠᱟᱱᱟ ᱮᱵᱚᱝ ᱚᱱᱟ ᱨᱮᱱᱟᱜ ᱥᱟᱛᱟᱢ ᱠᱚᱵᱚᱱ ᱜᱟᱞᱚᱪ ᱠᱟᱫᱟ᱾ ᱛᱮᱦᱮᱧ ᱡᱟᱦᱟᱸ ᱱᱚᱰᱮ ᱵᱚᱱ ᱵᱟᱰᱟᱭᱟ ᱥᱮᱵᱚᱱ ᱜᱟᱞᱚᱪᱟ, ᱚᱱᱟ ᱫᱚ ᱦᱩᱭᱩᱜ ᱠᱟᱱᱟ ᱡᱮ ᱱᱚᱣᱟ ᱜᱟᱢᱟᱢ ᱨᱮᱱᱟᱜ ᱡᱟᱦᱟᱸ ᱫᱚ ᱡᱮ ᱪᱮᱫ ᱠᱟᱱᱟ, ᱡᱮ ᱱᱚᱣᱟ ᱫᱚᱵᱚᱱ ᱵᱷᱳᱜᱳᱞᱤᱠ ᱮᱵᱚᱝ ᱯᱳᱨᱟᱱᱤᱠ ᱯᱨᱮᱠᱠᱷᱟᱯᱚᱴ ᱚᱠᱟ ᱞᱮᱠᱟ ᱢᱮᱱᱟᱜ ᱟᱠᱟᱫᱟ ᱱᱚᱣᱟ ᱜᱟᱭᱟᱱ ᱨᱮ, ᱦᱮᱸ ᱥᱮ᱾ ᱛᱚ ᱚᱱᱟᱜᱮ ᱛᱮᱦᱮᱧ ᱫᱚ ᱱᱚᱰᱮ ᱵᱚᱱ ᱵᱟᱰᱟᱭᱟ ᱮᱵᱚᱝ ᱱᱚᱣᱟ ᱛᱟᱞᱟ ᱛᱮᱜᱮ ᱟᱵᱚᱣᱟᱜ ᱡᱟᱦᱟᱸ ᱱᱚᱣᱟ ᱨᱟᱹᱦᱤ ᱨᱟᱣᱟᱜ ᱠᱟᱱᱟ ᱜᱟᱢᱟᱢ, ᱟᱨ ᱤᱱᱟᱹ ᱯᱚᱨᱮ ᱡᱟᱦᱟᱸ ᱱᱚᱰᱮ ᱠᱷᱚᱱᱟᱜ MCQ ᱛᱟᱦᱮᱱᱟ, ᱚᱱᱟ ᱠᱚ ᱜᱟᱞᱚᱪ ᱦᱩᱭᱩᱜᱼᱟ᱾ ᱛᱚ ᱱᱚᱝᱠᱟ ᱞᱮᱠᱟ ᱛᱮᱜᱮ ᱱᱚᱣᱟ ᱡᱟᱦᱟᱸ ᱞᱟᱭᱤᱵᱷ ᱠᱞᱟᱥ ᱪᱟᱞᱟᱜ ᱛᱟᱵᱚᱱᱟ᱾ ᱤᱱᱟᱹ ᱯᱚᱨᱮ ᱡᱟᱦᱟᱸ ᱛᱟᱦᱮᱱ ᱠᱟᱱᱟ ᱡᱮ ᱚᱱᱚᱬᱦᱮ ᱠᱚ ᱢᱮᱱᱟᱜ ᱟᱠᱟᱫᱟ ᱥᱮ ᱜᱟᱭᱟᱱ ᱠᱚ ᱢᱮᱱᱟᱜ ᱟᱠᱟᱫ ᱜᱮᱭᱟ, ᱡᱟᱦᱟᱸ ᱫᱚ ᱡᱩᱨᱤ ᱠᱷᱟᱹᱛᱤᱨ ᱜᱟᱭᱟᱱ ᱫᱚ ᱯᱟᱲᱦᱟᱣ ᱦᱩᱭ ᱠᱟᱱᱟ ᱮᱵᱚᱝ ᱱᱚᱣᱟ ᱨᱮ ᱟᱯᱞᱳᱰ ᱢᱮᱱᱟᱜ ᱟᱠᱟᱫᱟ, ᱚᱸᱰᱮ ᱠᱷᱚᱱ ᱯᱮ ᱧᱮᱞ ᱫᱟᱲᱮᱭᱟᱜᱼᱟ, ᱦᱮᱸ ᱥᱮ᱾ ᱡᱩᱨᱤ ᱠᱷᱟᱹᱛᱤᱨ ᱜᱟᱭᱟᱱ ᱫᱚ ᱠᱤᱱᱛᱩ ᱥᱮᱫᱟᱭ ᱨᱮᱜᱮ ᱟᱯᱞᱳᱰ ᱛᱟᱦᱮᱸ ᱠᱟᱱᱟ, ᱚᱱᱟ ᱯᱩᱨᱟᱹ ᱜᱟᱭᱟᱱ ᱨᱮᱱᱟᱜ, ᱦᱮᱸ, ᱮᱛᱚᱦᱚᱵ ᱠᱷᱚᱱ ᱢᱩᱪᱟᱹᱫ ᱢᱮᱱᱫᱚ ᱥᱮᱥ ᱫᱷᱟᱹᱨᱤᱡ ᱜᱮ ᱡᱟᱦᱟᱸ ᱫᱚ ᱟᱠᱷᱲᱟ ᱡᱟᱦᱟᱸ ᱠᱚ ᱢᱮᱱᱟᱜᱼᱟ, ᱡᱚᱛᱚ ᱟᱠᱷᱲᱟ ᱵᱷᱤᱛᱛᱤᱠ ᱠᱟᱛᱮ ᱜᱮ ᱚᱱᱟ ᱫᱚ ᱢᱮᱱᱟᱜ ᱟᱠᱟᱫᱟ᱾ ᱚᱱᱟ ᱯᱮ ᱧᱮᱞ ᱫᱟᱲᱮᱭᱟᱜᱼᱟ, ᱡᱩᱨᱤ ᱠᱷᱟᱹᱛᱤᱨ ᱜᱟᱭᱟᱱ ᱮᱵᱚᱝ ᱨᱟᱹᱦᱤ ᱨᱟᱣᱟᱜ ᱠᱟᱱᱟ ᱡᱟᱦᱟᱸ ᱫᱚ JSSC syllabus ᱨᱮ ᱥᱮᱞᱮᱫ ᱢᱮᱱᱟᱜ ᱟᱠᱟᱫᱟ, ᱛᱚ ᱚᱱᱟ ᱫᱚ ᱠᱤᱱᱛᱩ ᱵᱟᱝ ᱛᱟᱦᱮᱸ ᱠᱟᱱᱟ᱾ ᱛᱚ ᱤᱱᱟᱹ ᱯᱚᱨᱮ ᱡᱟᱦᱟᱸ ᱵᱟᱹᱠᱤ ᱠᱚ ᱡᱟᱦᱟᱸ ᱛᱟᱦᱮᱱᱟ, ᱚᱱᱟ ᱠᱚᱵᱚᱱ ᱜᱟᱞᱚᱪᱟ, ᱦᱮᱸ ᱥᱮ, ᱯᱚᱨ ᱯᱚᱨ ᱜᱮ᱾ ᱛᱚ ᱛᱮᱦᱮᱧ ᱡᱟᱦᱟᱸ ᱵᱚᱱ ᱯᱟᱲᱦᱟᱜ ᱠᱟᱱ ᱛᱟᱦᱮᱸ ᱠᱟᱱᱟ ᱥᱮᱵᱚᱱ ᱯᱟᱲᱦᱟᱜᱼᱟ, ᱱᱚᱰᱮ ᱵᱚᱱ ᱧᱮᱞ ᱫᱟᱲᱮᱭᱟᱜ ᱠᱟᱱᱟ ᱵᱷᱳᱜᱳᱞᱤᱠ ᱯᱚᱨᱤ ᱡᱟᱦᱟᱸ ᱠᱟᱱᱟ, ᱚᱱᱟ ᱯᱟᱲᱦᱟᱣ ᱵᱚᱱ ᱮᱛᱚᱦᱚᱵ ᱞᱮᱜᱮ᱾ ᱱᱚᱰᱮ ᱞᱟᱹᱭᱫᱟᱭ ᱡᱤᱭᱳᱜᱨᱟᱯᱷᱤᱠᱮᱞ ᱡᱟᱦᱟᱸ ᱫᱚ ᱵᱮᱠᱜᱨᱟᱣᱩᱱᱰ, ᱢᱮᱱᱫᱚ ᱡᱤᱭᱳᱜᱨᱟᱯᱷᱤᱠᱮᱞ ᱵᱮᱠᱜᱨᱟᱣᱩᱱᱰ ᱫᱚ ᱚᱠᱟ ᱚᱠᱟ ᱴᱚᱴᱷᱟ ᱨᱮ ᱱᱚᱣᱟ ᱜᱟᱭᱟᱱ ᱨᱮᱱᱟᱜ ᱡᱟᱦᱟᱸ ᱮᱛᱚᱦᱚᱵ ᱮᱵᱚᱝ ᱱᱤᱛᱚᱜ ᱚᱱᱟ ᱴᱚᱴᱷᱟ ᱨᱮ ᱥᱮ ᱡᱟᱦᱟᱸ ᱵᱚᱱ ᱧᱮᱞᱟ ᱡᱮ ᱢᱩᱲ ᱴᱚᱴᱷᱟ ᱫᱚ ᱚᱠᱟ ᱠᱚ ᱠᱟᱱᱟ, ᱡᱮ ᱚᱱᱟ ᱜᱟᱭᱟᱱ ᱨᱮᱱᱟᱜ ᱢᱩᱲ ᱴᱚᱴᱷᱟ ᱠᱚᱫᱚ ᱥᱮ ᱵᱟᱝ ᱚᱠᱟ ᱚᱠᱟᱨᱮ᱾ ᱡᱮ ᱱᱟᱴᱚᱠ ᱨᱮᱭᱟᱜ ᱢᱩᱲ ᱥᱟᱛᱟᱢ ᱥᱮ ᱯᱟᱹᱪᱷᱞᱟᱹ ᱥᱮ ᱯᱳᱭᱞᱳ ᱨᱮ ᱮᱛᱚᱦᱚᱵ ᱨᱮᱵᱚᱱ ᱧᱮᱞᱮᱫ ᱠᱟᱱᱟ, ᱡᱟᱦᱟᱸ ᱫᱚ ᱪᱮᱫ ᱢᱮᱱᱟᱜ ᱟᱠᱟᱫᱟ, ᱡᱮ ᱡᱷᱟᱲᱠᱷᱚᱸᱰ ᱯᱚᱱᱚᱛ ᱨᱮᱭᱟᱜ ᱥᱤᱝᱵᱷᱩᱢ ᱡᱮᱞᱟ ᱠᱟᱱᱟ, ᱚᱠᱟ ᱫᱚ ᱱᱤᱛᱚᱜ ᱯᱮ ᱡᱮᱞᱟ ᱨᱮ ᱦᱟᱹᱴᱤᱧ ᱟᱠᱟᱱᱟ, ᱦᱮᱸ ᱥᱮ᱾ ᱡᱟᱦᱟᱸ ᱫᱚ ᱯᱩᱨᱵᱚ ᱥᱤᱝᱵᱷᱩᱢ ᱥᱮ ᱯᱚᱪᱷᱤᱢ ᱥᱤᱝᱵᱷᱩᱢ ᱥᱮ ᱥᱟᱨᱟᱭᱠᱮᱞᱟ, ᱦᱮᱸ, ᱵᱟ ᱠᱷᱟᱨᱥᱚᱣᱟᱱ᱾ ᱛᱚ ᱱᱚᱣᱟ ᱴᱚᱴᱷᱟ ᱵᱟ ᱚᱱᱟ ᱮᱞᱟᱠᱟ ᱢᱩᱫᱽᱨᱮ ᱡᱟᱦᱟᱸ ᱱᱚᱣᱟ ᱜᱟᱭᱟᱱ ᱨᱮᱱᱟᱜ ᱡᱟᱦᱟᱸ ᱫᱚ ᱮᱞᱟᱠᱟ ᱥᱮ ᱚᱱᱟ ᱴᱚᱴᱷᱟ ᱨᱮ ᱱᱚᱣᱟ ᱴᱚᱴᱷᱟ ᱨᱮᱱᱟᱜ ᱡᱟᱦᱟᱸ ᱵᱤᱥᱚᱭ ᱵᱚᱥᱛᱩ ᱠᱚ ᱜᱟᱭᱟᱱ ᱨᱮ ᱡᱟᱦᱟᱸ ᱞᱮᱠᱟᱱᱟᱜ ᱪᱤᱛᱟᱹᱨ ᱜᱮ, ᱥᱟᱢᱟᱡᱤᱠ ᱦᱩᱭᱩᱜ, ᱦᱮᱸ, ᱥᱮ ᱵᱷᱳᱜᱳᱞᱤᱠ ᱦᱩᱭᱩᱜ, ᱱᱚᱝᱠᱟᱱᱟᱜ ᱡᱟᱦᱟᱸ ᱮᱞᱟᱠᱟ ᱵᱷᱤᱛᱛᱤᱠ ᱞᱮᱠᱟᱛᱮ ᱱᱚᱣᱟ ᱫᱚ ᱜᱚᱴᱟᱜ ᱠᱟᱱᱟ᱾ ᱤᱱᱟᱹ ᱯᱚᱨᱮ ᱡᱟᱦᱟᱸ ᱱᱚᱰᱮ ᱵᱚᱱ ᱧᱮᱞᱟ ᱡᱮ ᱡᱟᱦᱟᱸ ᱫᱚ ᱦᱩᱭᱩᱜ ᱠᱟᱱᱟ ᱡᱮ ᱚᱱᱚᱞᱤᱭᱟᱹ ᱵᱷᱳᱜᱽᱞᱟ ᱥᱚᱨᱮᱱ ᱫᱚ ᱱᱚᱣᱟ ᱴᱚᱴᱷᱟ ᱨᱮᱱ ᱡᱟᱱᱟᱢ ᱟᱨ ᱛᱟᱦᱮᱸ ᱠᱟᱱᱟᱭ᱾ ᱡᱟᱦᱟᱸ ᱵᱚᱱ ᱧᱮᱞ ᱫᱟᱲᱮᱭᱟᱜ ᱠᱟᱱᱟ ᱡᱮ ᱩᱱᱤᱭᱟᱜ ᱡᱟᱱᱟᱢ ᱮᱵᱚᱝ ᱟᱹᱛᱩ ᱩᱯᱨᱩᱢ ᱱᱚᱰᱮ ᱵᱚᱱ ᱧᱮᱞᱟ ᱡᱮ ᱡᱟᱦᱮᱨ ᱜᱷᱩᱴᱩ, ᱡᱟᱦᱟᱸ ᱱᱚᱰᱮ ᱫᱚ ᱵᱚᱞᱛᱮ ᱜᱟᱭᱟᱱ ᱨᱮᱱᱟᱜ ᱡᱟᱦᱟᱸ ᱢᱮᱱ ᱜᱷᱚᱴᱚᱱᱟ ᱠᱚ ᱥᱮ ᱚᱠᱟ ᱚᱠᱟ ᱟᱹᱛᱩ ᱨᱮᱱᱟᱜ ᱧᱩᱛᱩᱢ ᱠᱟᱛᱷᱟ ᱞᱟᱹᱭᱚᱜ ᱠᱟᱱᱟ, ᱡᱟᱦᱟᱸ ᱫᱚ ᱱᱚᱰᱮ ᱫᱚ ᱦᱩᱭᱩᱜ ᱠᱟᱱᱟ ᱡᱟᱦᱮᱨ ᱜᱷᱩᱴᱩ ᱟᱨ ᱥᱟᱞᱜᱟᱰᱤ ᱵᱟᱨᱭᱟ ᱟᱹᱛᱩ ᱨᱮᱱᱟᱜ ᱠᱟᱛᱷᱟ ᱱᱚᱰᱮ ᱵᱟᱰᱟᱭ ᱧᱟᱢᱚᱜᱼᱟ ᱥᱮ ᱵᱚᱱ ᱧᱮᱞ ᱮᱫᱟ᱾ ᱤᱱᱟᱹ ᱯᱚᱨᱮ ᱞᱟᱹᱭᱫᱟᱭ ᱠᱷᱮᱞᱳᱰ ᱨᱮ ᱢᱤᱫ ᱛᱟᱞᱟ ᱟᱹᱛᱩ, ᱢᱮᱱᱫᱚ ᱱᱚᱰᱮ ᱜᱮ ᱢᱟᱹᱡᱷᱤ ᱨᱟᱢᱫᱩ ᱟᱨ ᱩᱱᱤ ᱨᱮᱱ ᱦᱚᱯᱚᱱ ᱪᱚᱨᱚᱱ ᱠᱤᱱ ᱛᱟᱦᱮᱱᱟ᱾ ᱫᱩᱞᱟᱹᱲ ᱟᱨ ᱥᱟᱶᱛᱟ ᱞᱟᱹᱲᱦᱟᱹᱭ ᱱᱚᱰᱮ ᱠᱷᱚᱱ ᱮᱦᱚᱵ ᱟᱠᱟᱱᱟ᱾ ᱛᱚ ᱡᱟᱦᱟᱸ ᱫᱚ ᱦᱩᱭᱩᱜ ᱠᱟᱱᱟ ᱡᱟᱦᱮᱨ ᱜᱷᱩᱴᱩ ᱟᱹᱛᱩ ᱠᱷᱚᱱᱟᱜ ᱜᱮ ᱱᱚᱣᱟ ᱜᱟᱭᱟᱱ ᱨᱮᱱᱟᱜ ᱮᱛᱚᱦᱚᱵ, ᱟᱨ ᱚᱱᱟ ᱞᱮᱠᱟᱛᱮ ᱱᱚᱰᱮ ᱡᱟᱦᱟᱸ ᱦᱤᱡᱩᱜ ᱠᱟᱱᱟ ᱡᱮ ᱥᱟᱞᱜᱟᱰᱤ, ᱦᱮᱸ, ᱦᱤᱥᱤ ᱟᱡ ᱟᱭᱳ ᱵᱟᱵᱟ, ᱟᱡ ᱵᱟᱵᱟ ᱫᱚ ᱵᱟᱝ ᱠᱟᱱᱟ, ᱵᱟᱵᱟᱣᱟᱜ ᱡᱟᱦᱟᱸ ᱵᱷᱩᱢᱤᱠᱟ ᱠᱟᱱᱟ, ᱨᱟᱭᱥᱮᱱᱟᱜ ᱟᱹᱛᱩ ᱠᱟᱱᱟ, ᱡᱟᱦᱟᱸ ᱫᱚ ᱥᱟᱞᱜᱟᱰᱤ ᱫᱚ, ᱦᱮᱸ, ᱦᱤᱥᱤ ᱟᱨ ᱩᱱᱤ ᱟᱜ ᱜᱷᱟᱨᱚᱸᱡᱽ ᱫᱚ ᱱᱟᱣᱟ ᱟᱹᱛᱩ ᱥᱟᱶ ᱥᱟᱹᱜᱟᱹᱭ ᱢᱮᱱᱟᱜ ᱟᱠᱟᱫᱟ᱾ ᱢᱮᱱᱫᱚ ᱱᱟᱭᱤᱠᱟ ᱞᱮᱠᱟᱛᱮ ᱡᱩᱫᱤ ᱵᱚᱱ ᱧᱮᱞᱮᱭᱟ, ᱱᱚᱣᱟ ᱜᱟᱭᱟᱱ ᱨᱮᱱ ᱡᱟᱦᱟᱸᱭ ᱫᱚ ᱦᱤᱸᱥᱤ ᱢᱮᱱᱟᱭ ᱠᱟᱫᱮᱭᱟ, ᱢᱮᱱᱫᱚ ᱪᱚᱨᱚᱱᱤᱡ ᱫᱩᱞᱟᱹᱲᱤᱭᱟᱹ ᱞᱮᱠᱟᱛᱮ, ᱦᱮᱸ, ᱵᱩᱨᱩ ᱴᱚᱴᱷᱟ ᱨᱮ ᱡᱟᱦᱟᱸ ᱠᱚᱫᱚ ᱢᱮᱱᱟᱜ ᱟᱠᱟᱫ ᱠᱚᱣᱟ ᱡᱮ ᱵᱩᱨᱩ ᱨᱮᱱ ᱢᱟᱨᱟᱝ ᱵᱩᱨᱩ ᱡᱟᱦᱟᱸ ᱫᱚ ᱴᱚᱴᱷᱟ ᱠᱟᱱᱟ, ᱡᱮ ᱵᱩᱨᱩ ᱴᱚᱴᱷᱟ ᱫᱚ ᱥᱚᱱᱚᱛ ᱵᱩᱨᱩ ᱴᱚᱴᱷᱟ ᱠᱟᱱᱟ, ᱚᱠᱟ ᱫᱚ ᱚᱠᱟᱨᱮ ᱵᱤᱨ ᱦᱚᱲ ᱢᱟ ᱥᱩᱠᱨᱟᱢ, ᱦᱮᱸ, ᱦᱚᱲ ᱦᱩᱭ ᱠᱚᱜᱼᱟ, ᱥᱩᱠᱨᱟᱢ ᱜᱷᱟᱨᱚᱸᱡᱽ ᱠᱚ ᱛᱟᱦᱮᱸ ᱠᱟᱱᱟ᱾ ᱱᱚᱣᱟ ᱫᱚ ᱫᱷᱚᱨᱚᱢ ᱟᱨ ᱟᱹᱨᱤᱪᱟᱹᱞᱤ ᱨᱮᱭᱟᱜ ᱛᱟᱞᱢᱟ ᱠᱟᱱᱟ᱾ ᱡᱟᱦᱟᱸ ᱫᱚ ᱵᱩᱨᱩ ᱫᱤᱥᱚᱢ ᱥᱮ ᱵᱤᱨ ᱵᱩᱨᱩ ᱨᱮ ᱡᱟᱦᱟᱸ ᱫᱚᱵᱚᱱ ᱧᱮᱞᱮ ᱠᱟᱱᱟ ᱡᱮ ᱩᱱᱤ ᱥᱩᱠᱨᱟᱢᱟᱜ ᱠᱟᱛᱷᱟ ᱥᱮ ᱚᱸᱰᱮ ᱩᱱᱤ ᱠᱤᱱᱛᱩ ᱵᱩᱨᱩ ᱫᱤᱥᱚᱢ ᱨᱤᱱᱤᱡ ᱟᱡ ᱠᱟᱱᱟᱭ ᱢᱩᱬᱩᱫ ᱦᱚᱲ ᱞᱮᱠᱟᱛᱮ, ᱦᱮᱸ ᱥᱮ᱾ ᱟᱨ ᱤᱱᱟᱹ ᱯᱚᱨᱮ ᱡᱟᱦᱟᱸ ᱫᱤᱥᱚᱢ ᱨᱮᱱ ᱡᱟᱦᱟᱸ ᱢᱮᱱᱟᱜ ᱟᱠᱟᱫ ᱠᱚᱣᱟ, ᱪᱮᱫ ᱞᱟᱹᱭᱫᱟᱭ ᱡᱮ ᱫᱤᱥᱚᱢ ᱨᱮ ᱱᱟᱴᱚᱠ ᱨᱮ ᱡᱮ ᱫᱤᱥᱚᱢ ᱴᱚᱴᱷᱟ ᱠᱚ, ᱦᱮᱸ, ᱥᱟᱥᱚᱱᱟᱨᱤ ᱫᱷᱟᱯ ᱨᱮᱭᱟᱜ ᱪᱤᱱᱦᱟᱹ ᱠᱟᱱᱟ᱾ ᱱᱚᱰᱮ ᱯᱟᱨᱜᱟᱱᱟ ᱟᱨ ᱜᱚᱰᱮᱛ ᱠᱚᱣᱟᱜ ᱥᱚᱢᱟᱡᱽ ᱠᱚ ᱡᱟᱭᱟ, ᱦᱮᱸ, ᱠᱟᱵᱽᱡᱟᱭᱟ᱾ ᱢᱮᱱᱫᱚ ᱡᱟᱦᱟᱸ ᱫᱚ ᱦᱩᱭᱩᱜ ᱠᱟᱱᱟ ᱡᱮ ᱫᱤᱥᱚᱢ ᱵᱚᱞᱛᱮ ᱡᱟᱦᱟᱸ ᱢᱤᱫᱴᱟᱝ ᱢᱟᱹᱡᱷᱤ ᱯᱟᱨᱜᱟᱱᱟ ᱢᱚᱦᱚᱞ ᱜᱚᱰᱮᱛ ᱠᱚᱣᱟᱜ ᱡᱟᱦᱟᱸ ᱠᱟᱛᱷᱟ ᱠᱟᱱᱟ ᱡᱮ ᱩᱱᱠᱩᱣᱟᱜ ᱥᱟᱥᱚᱱ ᱵᱮᱵᱚᱥᱛᱷᱟ ᱡᱟᱦᱟᱸ ᱚᱠᱟ ᱞᱮᱠᱟ, ᱦᱮᱸ, ᱫᱤᱥᱚᱢ ᱨᱮ ᱩᱱᱠᱩᱣᱟᱜ ᱚᱠᱟ ᱞᱮᱠᱟᱱ ᱥᱮᱣᱨᱟ ᱥᱮ ᱟᱹᱨᱤᱪᱟᱹᱞᱤ ᱱᱤᱭᱚᱢ ᱱᱤᱛᱤ ᱢᱮᱱᱟᱜ ᱟᱠᱟᱫᱟ, ᱩᱱᱠᱩ ᱚᱱᱟ ᱞᱮᱠᱟᱛᱮ ᱮᱵᱚᱝ ᱢᱤᱫᱴᱟᱝ ᱚᱱᱟ ᱯᱟᱦᱴᱟ ᱨᱮᱱ ᱦᱚᱲ ᱠᱟᱱᱟ ᱠᱚ, ᱯᱟᱦᱴᱟ ᱨᱮᱱ, ᱡᱟᱦᱟᱸ ᱫᱚ ᱱᱚᱰᱮ ᱯᱩᱱᱭᱟ ᱯᱟᱦᱴᱟ ᱵᱚᱱ ᱧᱟᱢᱮᱫ ᱠᱟᱱᱟ, ᱡᱮ ᱡᱟᱦᱮᱨ ᱜᱷᱩᱴᱩ ᱟᱨ ᱥᱟᱞᱜᱟᱰᱤ ᱟᱨ ᱫᱤᱥᱚᱢ ᱮᱵᱚᱝ ᱵᱩᱨᱩ ᱴᱚᱴᱷᱟ ᱨᱮᱱ ᱱᱩᱠᱩ ᱦᱚᱲ ᱟᱛᱮᱫ ᱡᱟᱦᱟᱸ ᱫᱚ ᱚᱱᱚᱞᱤᱭᱟᱹ ᱵᱷᱚᱜᱽᱞᱟ ᱥᱚᱨᱮᱱ ᱜᱚᱢᱠᱮ ᱪᱤᱠᱟᱹ ᱱᱚᱣᱟ ᱜᱟᱭᱟᱱᱮ ᱜᱟᱵᱟᱱ ᱟᱠᱟᱫᱟ ᱮᱵᱚᱝ ᱩᱱᱠᱩᱣᱟᱜ ᱡᱟᱦᱟᱸ ᱞᱮᱠᱟᱱ ᱟᱪᱟᱨ ᱵᱮᱣᱦᱟᱨ ᱚᱱᱟ ᱠᱤᱱᱛᱩ ᱥᱟᱵ ᱨᱟᱠᱟᱵ ᱟᱠᱟᱫᱟᱭ, ᱦᱮᱸ ᱥᱮ᱾ ᱢᱮᱱᱫᱚ ᱟᱨ ᱚᱠᱟ ᱴᱚᱴᱷᱟ ᱠᱚᱨᱮᱱ ᱦᱚᱲ ᱠᱚ ᱡᱟᱦᱟᱸ ᱱᱚᱰᱮ ᱵᱚᱱ ᱧᱮᱞ ᱮᱫᱟ ᱡᱮ ᱡᱷᱟᱲᱠᱷᱚᱸᱰ ᱯᱚᱱᱚᱛ ᱨᱮ ᱡᱟᱦᱟᱸ ᱫᱚ ᱯᱮᱭᱟ ᱡᱮᱞᱟ ᱱᱤᱛᱚᱜ ᱵᱚᱱ ᱞᱮᱠᱷᱟᱜ ᱠᱟᱱᱟ, ᱡᱮᱢᱚᱱ ᱩᱲᱤᱥᱥᱟ ᱦᱚᱸ ᱠᱤᱱᱛᱩ ᱡᱟᱦᱟᱸ ᱫᱚ ᱢᱮᱥᱟ ᱢᱮᱱᱟᱜᱼᱟ, ᱧᱮᱞ ᱟᱠᱟᱫᱟ ᱵᱚᱱ ᱡᱟᱦᱟᱸ ᱫᱚ᱾ ᱛᱚ ᱱᱚᱰᱮ ᱨᱮᱱᱟᱜ ᱡᱟᱦᱟᱸ ᱫᱚ ᱯᱳᱨᱟᱱᱤᱠ ᱜᱷᱚᱴᱚᱱᱟ ᱪᱮᱫ ᱠᱟᱱᱟ, ᱢᱮᱱᱫᱚ ᱢᱟᱭᱛᱷᱳᱞᱚᱡᱤᱠᱟᱞ ᱵᱟ ᱵᱮᱠᱜᱨᱟᱣᱩᱱᱰ᱾ ᱢᱟᱭᱛᱷᱳᱞᱚᱡᱤᱠᱟᱞ ᱢᱮᱱᱫᱚ ᱡᱟᱦᱟᱸ ᱫᱚ ᱯᱳᱨᱟᱱᱤᱠ ᱠᱟᱛᱷᱟ ᱵᱚᱱ ᱞᱟᱹᱭᱮᱫ ᱠᱟᱱᱟ, ᱡᱮ ᱱᱚᱣᱟ ᱜᱟᱭᱟᱱ ᱨᱮ ᱚᱠᱟ ᱞᱮᱠᱟᱱ ᱯᱳᱨᱟᱱᱤᱠ ᱠᱟᱛᱷᱟ ᱱᱚᱰᱮ ᱢᱮᱱᱟᱜ ᱟᱠᱟᱫᱟ, ᱦᱮᱸ ᱥᱮ᱾ ᱛᱚ ᱟᱵᱟᱨ ᱥᱮᱫᱟᱭᱟᱜ ᱠᱟᱛᱷᱟ ᱥᱮ ᱢᱟᱨᱮ ᱠᱟᱛᱷᱟ ᱞᱮᱠᱟᱛᱮ ᱦᱚᱸ ᱵᱚᱱ ᱞᱟᱹᱭ ᱫᱟᱲᱮᱭᱟᱜᱼᱟ ᱡᱮ ᱡᱩᱜᱩ ᱟᱨ ᱥᱟᱞᱚᱭᱟᱜ ᱡᱟᱦᱟᱸ ᱠᱟᱛᱷᱟ ᱱᱚᱰᱮ ᱞᱟᱹᱭᱮᱫ ᱠᱟᱱᱟᱭ᱾ ᱡᱩᱜᱩ ᱫᱚ ᱠᱚᱲᱟ ᱟᱨ ᱥᱟᱞᱚᱭ ᱫᱚ ᱠᱩᱲᱤ ᱠᱟᱱᱟ, ᱡᱟᱦᱟᱸ ᱫᱚ ᱵᱟᱨ ᱵᱚᱸᱜᱟ ᱠᱚᱣᱟᱜ ᱧᱩᱛᱩᱢ ᱥᱮ ᱵᱟᱨᱭᱟ ᱵᱚᱸᱜᱟ ᱠᱤᱱᱟᱜ ᱧᱩᱛᱩᱢ ᱠᱟᱱᱟ ᱱᱚᱣᱟ ᱫᱚ ᱡᱩᱜᱩ ᱟᱨ ᱥᱟᱞᱚᱭ᱾ ᱯᱷᱳᱠᱞᱳᱨ ᱵᱟ ᱠᱟᱹᱦᱱᱤ ᱞᱮᱠᱟᱛᱮ ᱡᱩᱫᱤ ᱵᱚᱱ ᱧᱮᱞᱟ ᱡᱮ ᱩᱱᱠᱩ ᱥᱮᱨᱢᱟ ᱠᱷᱚᱱ ᱫᱷᱟᱹᱨᱛᱤ ᱨᱮᱠᱚ ᱧᱩᱨ ᱦᱮᱡ ᱵᱟᱲᱟ ᱠᱚ ᱟᱬᱜᱚ ᱦᱮᱡ ᱟᱠᱟᱱᱟ, ᱦᱮᱸ ᱥᱮ᱾ ᱚᱱᱟ ᱠᱟᱛᱷᱟ ᱠᱟᱱᱟ᱾ ᱛᱟᱨᱯᱚᱨᱮ ᱞᱟᱹᱭᱟ ᱡᱩᱫᱤ ᱦᱚᱸ ᱱᱚᱣᱟ ᱱᱟᱴᱚᱠ ᱨᱮ ᱥᱤᱠᱟᱹᱨ ᱟᱠᱟᱱᱟ ᱡᱮ ᱱᱩᱠᱤᱱ ᱫᱚ ᱵᱚᱭᱦᱟ ᱵᱩᱦᱤᱱ ᱥᱟᱹᱜᱟᱹᱭ ᱥᱮ ᱨᱳᱢᱟᱱᱴᱤᱠ ᱥᱟᱹᱜᱟᱹᱭ ᱛᱟᱦᱮᱸ ᱠᱟᱱᱟ᱾ ᱦᱮᱸ, ᱮᱱᱠᱷᱟᱱ ᱩᱱᱠᱤᱱ ᱛᱟᱞᱟᱨᱮ ᱡᱮ ᱜᱟᱹᱦᱤᱨ ᱫᱩᱞᱟᱹᱲ ᱛᱟᱦᱮᱸ ᱠᱟᱱᱟ᱾ ᱱᱚᱛᱮ ᱢᱤᱫᱴᱟᱝ ᱡᱟᱦᱟᱸ ᱫᱚ ᱟᱵᱚ ᱯᱳᱭᱞᱳ ᱨᱮᱵᱚᱱ ᱧᱮᱞᱮᱫ ᱠᱟᱱᱟ ᱡᱮ ᱵᱷᱚᱜᱽᱞᱟ ᱥᱚᱨᱮᱱ ᱜᱚᱢᱠᱮ ᱫᱚ ᱪᱤᱠᱟᱹᱭᱫᱟ, ᱟᱡ ᱵᱟᱵᱟ ᱥᱮ ᱟᱯᱟᱛ ᱴᱷᱮᱱ ᱠᱷᱚᱱ ᱱᱚᱣᱟ ᱠᱟᱛᱷᱟ ᱮᱵᱚᱝ ᱡᱩᱜᱩ ᱥᱟᱞᱚᱭ ᱵᱩᱨᱩ ᱨᱮᱱᱟᱜ ᱡᱟᱦᱟᱸ ᱠᱟᱛᱷᱟ ᱠᱤᱱᱛᱩ ᱟᱸᱡᱚᱢ ᱠᱟᱛᱮᱫ, ᱦᱮᱸ, ᱩᱱᱤᱭᱟᱜ ᱢᱚᱪᱟ ᱠᱷᱚᱱ ᱟᱸᱡᱚᱢ ᱠᱟᱛᱮᱫ ᱚᱱᱟ ᱜᱷᱚᱴᱚᱱᱟ ᱨᱮᱱᱟᱜ ᱩᱢᱩᱞ ᱯᱟᱸᱡᱟ ᱠᱟᱛᱮᱫ ᱥᱮ ᱩᱱᱠᱤᱱ ᱚᱱᱩᱠᱚᱨᱚᱱ ᱥᱮ ᱚᱱᱟ ᱚᱱᱩᱠᱚᱨᱚᱱ ᱠᱟᱛᱮᱫ ᱱᱩᱠᱤᱱ ᱱᱚᱰᱮ ᱡᱟᱦᱟᱸ ᱫᱚ ᱟᱭᱟᱜ ᱜᱟᱭᱟᱱ ᱨᱮᱱ ᱪᱚᱨᱚᱱ ᱟᱨ ᱦᱤᱥᱤᱭᱟᱜ ᱫᱩᱞᱟᱹᱲ ᱴᱷᱤᱠ ᱚᱱᱠᱟ ᱢᱤᱫᱴᱟᱝ ᱚᱱᱩᱠᱚᱨᱚᱱ ᱥᱮ ᱚᱱᱠᱟᱱᱟᱜ ᱪᱤᱛᱟᱹᱨ ᱩᱫᱩᱜ ᱥᱚᱫᱚᱨ ᱥᱟᱱᱟ ᱟᱠᱟᱫᱮᱭᱟ ᱱᱚᱣᱟ ᱜᱟᱭᱟᱱ ᱛᱟᱞᱟᱛᱮ, ᱦᱮᱸ ᱥᱮ᱾ ᱚᱱᱟ ᱞᱮᱠᱟᱛᱮ ᱡᱟᱦᱟᱸ ᱫᱚ ᱱᱩᱠᱤᱱᱟᱜ ᱠᱟᱛᱷᱟ ᱞᱮᱠᱟᱛᱮ ᱵᱚᱸᱜᱟ ᱵᱩᱨᱩ ᱞᱮᱠᱟᱛᱮ ᱠᱤᱱ ᱠᱟᱱᱟ, ᱥᱮ ᱡᱟᱦᱟᱸ ᱫᱚ ᱚᱸᱰᱮ ᱞᱟᱹᱭᱮᱫ ᱠᱟᱱᱟᱭ ᱡᱮ ᱟᱹᱠᱤᱱ ᱢᱩᱫᱽᱨᱮ ᱵᱚᱭᱦᱟ ᱥᱟᱹᱜᱟᱹᱭ ᱦᱚᱸ ᱛᱟᱦᱮᱸ ᱠᱟᱱ ᱛᱟᱹᱠᱤᱱᱟ, ᱥᱮ ᱟᱹᱠᱤᱱ ᱡᱩᱨᱤ ᱥᱟᱹᱜᱟᱹᱭ ᱞᱮᱠᱟᱛᱮ ᱥᱮ ᱱᱚᱝᱠᱟᱱᱟᱜ ᱫᱩᱞᱟᱹᱲ ᱥᱟᱹᱜᱟᱹᱭ ᱛᱮᱠᱤᱱ ᱛᱚᱯᱚᱞ ᱞᱮᱱ ᱛᱟᱦᱮᱸ ᱠᱟᱱᱟ᱾ ᱦᱮᱸ, ᱛᱚ ᱡᱮᱦᱮᱛᱩ ᱢᱤᱫᱴᱟᱝ ᱠᱚᱲᱟ ᱟᱨ ᱠᱩᱲᱤ, ᱛᱚ ᱡᱟᱦᱟᱸ ᱫᱚ ᱱᱚᱰᱮ ᱥᱟᱹᱜᱟᱹᱭ ᱡᱚᱯᱲᱟᱣ ᱨᱮᱱᱟᱜ ᱠᱟᱛᱷᱟ ᱜᱮ ᱦᱤᱡᱩᱜ ᱠᱟᱱᱟ, ᱦᱮᱸ ᱥᱮ, ᱡᱮ ᱚᱱᱠᱟᱱ ᱮᱠᱟᱞᱛᱮ ᱟᱹᱠᱤᱱ ᱫᱩᱞᱟᱹᱲ ᱫᱩᱞᱟᱹᱲ ᱞᱮᱠᱟ ᱛᱮᱜᱮ ᱡᱟᱦᱟᱸ ᱫᱚᱵᱚᱱ ᱵᱟᱰᱟᱭ ᱫᱟᱲᱮᱭᱟᱜ ᱠᱟᱱᱟ, ᱦᱮᱸ ᱥᱮ᱾ ᱛᱟᱨᱯᱚᱨᱮ ᱦᱩᱭᱩᱜ ᱠᱟᱱᱟ 4 ᱱᱟᱢᱵᱟᱨ ᱡᱟᱦᱟᱸ ᱯᱚᱭᱮᱱᱴ ᱢᱮᱱᱟᱜ ᱟᱠᱟᱫᱟ, ᱞᱳᱠ ᱵᱤᱥᱥᱟᱥ ᱢᱮᱱᱫᱚ ᱯᱟᱹᱛᱭᱟᱹᱣ ᱟᱨ ᱵᱚᱸᱜᱟ ᱵᱷᱚᱨᱠᱚ᱾ ᱢᱮᱱᱫᱚ ᱩᱱᱠᱤᱱ ᱡᱟᱦᱟᱸ ᱦᱚᱲ ᱠᱚᱣᱟᱜ ᱢᱚᱱᱮᱨᱮ ᱪᱮᱫ ᱚᱠᱟ ᱞᱮᱠᱟᱱ ᱯᱟᱹᱛᱭᱟᱹᱣ ᱥᱤᱨᱡᱟᱹᱣ ᱟᱠᱟᱱᱟ, ᱥᱮ ᱩᱱᱠᱤᱱ ᱣᱟᱜ ᱚᱱᱩᱠᱚᱨᱚᱱ ᱛᱮ ᱡᱟᱦᱟᱸ ᱫᱚ ᱵᱷᱚᱜᱽᱞᱟ ᱥᱚᱨᱮᱱ ᱜᱚᱢᱠᱮ ᱜᱟᱵᱟᱱᱮᱫ ᱠᱟᱱᱟᱭ, ᱦᱮᱸ, ᱟᱨ ᱩᱱᱠᱤᱱ ᱚᱠᱟ ᱞᱮᱠᱟᱱ ᱫᱟᱲᱮ ᱛᱟᱦᱮᱸ ᱠᱟᱱᱟ ᱥᱮ ᱚᱠᱟ ᱞᱮᱠᱟᱱᱟᱜ ᱫᱟᱲᱮ ᱡᱮ ᱚᱱᱚᱞᱤᱭᱟᱹ ᱱᱚᱰᱮ ᱩᱫᱩᱜ ᱥᱚᱫᱚᱨᱮᱫ ᱠᱟᱱᱟ, ᱡᱟᱦᱟᱸ ᱫᱚ ᱦᱤᱸᱥᱤ ᱟᱨ ᱪᱚᱨᱚᱱ ᱛᱟᱹᱠᱤᱱᱟᱜ ᱛᱟᱞᱟᱛᱮ, ᱦᱮᱸ ᱥᱮ, ᱡᱟᱦᱟᱸ ᱫᱚ ᱪᱚᱨᱚᱱ ᱟᱨ ᱦᱤᱸᱥᱤ ᱡᱟᱦᱟᱸ ᱧᱮᱞᱚᱜ ᱠᱟᱱᱟ ᱥᱚᱢᱟᱡᱽ ᱨᱮ ᱚᱠᱟ ᱞᱮᱠᱟᱱᱟᱜ ᱟᱹᱠᱤᱱᱟᱜ ᱫᱩᱞᱟᱹᱲ ᱥᱟᱹᱜᱟᱹᱭ ᱛᱚᱯᱚᱞ ᱠᱟᱛᱮᱫ ᱥᱮ ᱟᱹᱠᱤᱱ ᱡᱩᱢᱤᱫ ᱠᱟᱛᱮᱫ ᱡᱮ ᱡᱟᱦᱟᱱᱟᱜ ᱥᱚᱢᱟᱡᱽ ᱪᱮᱛᱟᱱ ᱨᱮ ᱱᱚᱝᱠᱟᱱᱟᱜ ᱠᱤᱱ ᱠᱟᱹᱢᱤᱭᱮᱫ ᱠᱟᱱᱟ, ᱚᱱᱟ ᱠᱟᱛᱷᱟ ᱠᱚᱜᱮ ᱱᱚᱰᱮ ᱱᱚᱣᱟ ᱜᱟᱢᱟᱢ ᱛᱟᱞᱟᱛᱮ ᱩᱫᱩᱜ ᱥᱚᱫᱚᱨ ᱮᱫᱟ᱾ ᱡᱟᱦᱟᱸ ᱫᱚ ᱵᱚᱸᱜᱟ ᱫᱟᱲᱮ ᱞᱮᱠᱟᱛᱮ ᱥᱮ ᱵᱷᱚᱨ ᱠᱚ ᱡᱟᱦᱟᱸ ᱵᱚᱱ ᱞᱟᱹᱭᱮᱫ ᱠᱟᱱᱟ, ᱚᱱᱟ ᱠᱟᱛᱷᱟ ᱜᱮ ᱱᱚᱰᱮ ᱠᱤᱱᱛᱩ ᱜᱟᱢᱟᱢ ᱜᱟᱭᱟᱱ ᱛᱮᱜᱮ ᱜᱟᱭᱟᱱ ᱚᱱᱚᱞᱤᱭᱟᱹ ᱩᱫᱩᱜ ᱥᱚᱫᱚᱨ ᱥᱟᱱᱟ ᱟᱠᱟᱫᱮᱭᱟ᱾ ᱚᱱᱚᱞᱤᱭᱟᱹ ᱟᱡ ᱵᱟᱵᱟ ᱫᱚ ᱢᱤᱫ ᱵᱚᱸᱜᱟ ᱵᱷᱚᱠᱛᱚ ᱦᱚᱲᱮ ᱛᱟᱦᱮᱸ ᱠᱟᱱᱟ, ᱢᱮᱱᱫᱚ ᱵᱷᱚᱠᱛᱤᱭᱟᱱ ᱦᱚᱲ, ᱦᱮᱸ ᱥᱮ, ᱵᱚᱸᱜᱟ ᱵᱩᱨᱩ ᱠᱚ ᱢᱟᱱᱟᱣ ᱵᱟᱛᱟᱣ ᱠᱚᱣᱟᱭ, ᱟᱨ ᱡᱟᱦᱟᱸ ᱫᱚ ᱫᱤᱱᱟᱹᱢ ᱫᱤᱱ ᱩᱱᱠᱩ ᱫᱮᱵᱟ ᱥᱮᱵᱟ ᱨᱮᱱᱟᱜ ᱢᱤᱫᱴᱟᱝ ᱡᱟᱦᱟᱸ ᱠᱟᱛᱷᱟ ᱢᱮᱱᱟᱜ ᱟᱠᱟᱫᱟ, ᱦᱮᱸ ᱥᱮ, ᱵᱷᱚᱠᱛᱤ ᱦᱚᱲ ᱫᱚ ᱚᱱᱠᱟᱜᱮ᱾ ᱡᱮ ᱩᱱᱤ ᱫᱚ ᱞᱮᱛᱟᱲ ᱜᱮ ᱡᱩᱜᱩ ᱥᱟᱞᱚᱭ ᱵᱩᱨᱩ ᱵᱚᱸᱜᱟ ᱞᱮᱠᱟ ᱞᱮᱫᱮᱭᱟ, ᱟᱨ ᱩᱱᱤ ᱨᱮᱱ ᱦᱚᱯᱚᱱ ᱵᱷᱚᱜᱽᱞᱟ ᱥᱚᱨᱮᱱ ᱫᱚ ᱚᱱᱟ ᱟᱹᱱᱟᱹᱭᱠᱟᱹᱣ ᱛᱮ ᱱᱟᱴᱚᱠᱮ ᱵᱮᱱᱟᱣ ᱟᱠᱟᱫᱟ᱾ ᱡᱟᱦᱟᱸ ᱫᱚ ᱱᱚᱣᱟ ᱜᱟᱭᱟᱱ ᱨᱮᱱᱟᱜ ᱡᱟᱦᱟᱸ ᱠᱟᱛᱷᱟ ᱞᱟᱹᱭ ᱠᱟᱱᱟ, ᱱᱚᱰᱮ ᱫᱚ ᱩᱱᱠᱤᱱ ᱫᱚ ᱡᱟᱦᱟᱸ ᱫᱚ ᱡᱩᱜᱩ ᱥᱟᱞᱚᱭ ᱵᱚᱸᱜᱟ ᱵᱩᱨᱩ ᱫᱚ ᱠᱤᱱᱛᱩ ᱱᱚᱰᱮ ᱵᱷᱚᱜᱽᱞᱟ ᱥᱚᱨᱮᱱ ᱟᱡ ᱟᱯᱟᱛ ᱪᱤᱠᱟᱹ, ᱡᱮ ᱫᱮᱵᱟ ᱥᱮᱵᱟ ᱠᱤᱱ ᱛᱟᱦᱮᱸᱫ᱾ ᱟᱨ ᱩᱱᱠᱤᱱᱟᱜ ᱡᱟᱦᱟᱸ ᱜᱩᱱ ᱢᱟᱦᱤᱢᱟ ᱥᱮ ᱩᱱᱠᱤᱱᱟᱜ ᱫᱟᱲᱮ ᱞᱮᱠᱟᱛᱮ ᱡᱟᱦᱟᱸ ᱫᱚ ᱟᱡ ᱮ ᱟᱹᱱᱟᱹᱭᱠᱟᱹᱣ ᱥᱮ ᱚᱱᱩᱵᱷᱚᱵ ᱟᱠᱟᱫᱟ, ᱚᱱᱟ ᱞᱮᱠᱟᱛᱮ ᱱᱚᱣᱟ ᱩᱱᱠᱤᱱᱟᱜ ᱪᱩᱨᱤᱛ ᱥᱮ ᱩᱱᱠᱤᱱᱟᱜ ᱚᱱᱩᱠᱚᱨᱚᱱ ᱛᱮᱜᱮ ᱱᱚᱣᱟ ᱜᱟᱭᱟᱱ ᱫᱚᱭ ᱜᱟᱵᱟᱱᱮᱫ ᱠᱟᱱᱟ, ᱥᱮ ᱩᱱᱠᱤᱱᱟᱜ ᱫᱟᱲᱮ ᱞᱮᱠᱟᱛᱮ ᱡᱟᱦᱟᱸ ᱫᱚ ᱡᱩᱫᱤ ᱵᱚᱱ ᱞᱟᱹᱭᱟ᱾ ᱱᱚᱣᱟ ᱯᱟᱹᱛᱭᱟᱹᱣ ᱠᱷᱚᱱ ᱡᱟᱱᱟᱢ ᱡᱮ ᱠᱟᱹᱦᱱᱤ ᱫᱚ ᱥᱟᱹᱨᱤ ᱟᱨ ᱵᱮᱥᱤᱨᱡᱚᱱ ᱨᱮᱭᱟᱜ ᱢᱮᱥᱟᱞ ᱠᱟᱱᱟ᱾ ᱱᱚᱣᱟ ᱨᱮᱫᱚ ᱠᱤᱱᱛᱩ ᱡᱩᱫᱤ ᱵᱚᱱ ᱞᱟᱹᱭᱟ ᱡᱮ ᱡᱟᱦᱟᱸ ᱫᱚ ᱢᱤᱫᱴᱟᱝ ᱥᱟᱹᱨᱤᱭᱟᱱᱟᱜ ᱜᱷᱚᱴᱚᱱᱟ ᱦᱚᱸ ᱠᱟᱱᱟ ᱥᱮ ᱵᱟᱝ ᱠᱟᱱᱟ, ᱟᱨ ᱵᱟᱠᱷᱟᱱ ᱡᱟᱦᱟᱸ ᱫᱚ ᱢᱤᱫᱴᱟᱝ ᱠᱤᱪᱷᱩ ᱱᱚᱝᱠᱟᱱᱟᱜ, ᱡᱟᱦᱟᱸ ᱫᱚ ᱚᱱᱚᱞᱤᱭᱟᱹ ᱠᱚᱣᱟᱜ ᱢᱤᱫᱴᱟᱝ ᱱᱤᱡᱚᱥᱥᱚᱛᱟ ᱡᱟᱦᱟᱸ ᱛᱟᱦᱮᱱᱟ ᱡᱮ ᱟᱠᱚᱣᱟᱜ ᱚᱞ ᱥᱮ ᱜᱟᱵᱟᱱ ᱨᱮᱱᱟᱜ ᱡᱟᱦᱟᱸ ᱫᱷᱟᱨᱟ ᱥᱮ ᱢᱟᱱᱮ ᱟᱠᱚᱣᱟᱜ ᱡᱟᱦᱟᱸ ᱠᱟᱞᱯᱚᱱᱤᱠ ᱩᱭᱦᱟᱹᱨ ᱥᱮ ᱪᱤᱱᱛᱟᱹ ᱵᱷᱟᱵᱽᱱᱟ, ᱚᱱᱟ ᱞᱮᱠᱟᱛᱮ ᱜᱟᱭᱟᱱᱮ ᱜᱟᱵᱟᱱᱮᱫ ᱠᱟᱱᱟ᱾ ᱱᱚᱣᱟ ᱢᱤᱫᱴᱟᱝ ᱠᱟᱱᱟ᱾ ᱛᱚ ᱤᱱᱟᱹ ᱯᱚᱨᱮ ᱡᱟᱦᱟᱸ ᱵᱚᱱ ᱧᱮᱞᱟ ᱡᱮ ᱱᱚᱣᱟ ᱴᱩᱠᱩ ᱜᱮ ᱱᱚᱰᱮ ᱡᱟᱦᱟᱸ ᱫᱚ ᱯᱨᱮᱠᱠᱷᱟᱯᱚᱴ ᱮᱵᱚᱝ ᱵᱷᱳᱜᱳᱞᱤᱠ ᱡᱟᱦᱟᱸ ᱴᱚᱴᱷᱟ ᱛᱟᱦᱮᱸ ᱠᱟᱱᱟ, ᱦᱮᱸ ᱥᱮ? ᱛᱚ ᱱᱩᱱ ᱴᱩᱠᱩᱱ ᱜᱮ᱾ ᱛᱚ ᱱᱤᱛᱚᱜ ᱡᱟᱦᱟᱸ ᱱᱚᱣᱟ ᱵᱷᱤᱰᱤᱭᱳ ᱠᱟᱱᱟ, ᱛᱚ ᱯᱚᱨᱚᱵᱚᱨᱛᱤ ᱠᱷᱮᱛᱨᱮ ᱡᱟᱦᱟᱸ ᱫᱚ MCQ, ᱦᱮᱸ, ᱟᱨ ᱛᱮᱦᱮᱧ ᱫᱚ ᱡᱟᱦᱟᱸ ᱫᱚ ᱢᱤᱫᱴᱟᱝ ᱡᱮ ᱮᱢᱱᱤ ᱛᱮᱜᱮ ᱡᱟᱦᱟᱸ ᱞᱮᱴ ᱛᱮ ᱵᱷᱤᱰᱤᱭᱳ ᱮᱛᱚᱦᱚᱵ ᱦᱩᱭ ᱠᱟᱱᱟ, ᱞᱟᱭᱤᱵᱷ ᱠᱞᱟᱥ, ᱛᱚ ᱚᱱᱟ ᱞᱮᱠᱟᱛᱮ ᱛᱮᱦᱮᱧ ᱫᱚ ᱱᱚᱰᱮ ᱜᱤᱧ ᱢᱩᱪᱟᱹᱫ ᱫᱟ, ᱦᱮᱸ᱾ ᱟᱨ ᱛᱟᱭᱚᱢ ᱫᱟᱨᱟᱢ ᱡᱟᱦᱟᱸ ᱱᱚᱣᱟ ᱨᱮᱱᱟᱜ MCQ ᱢᱮᱱᱟᱜ ᱟᱠᱟᱫᱟ, ᱚᱱᱟ ᱠᱚ ᱜᱟᱞᱚᱪ ᱦᱩᱭᱩᱜᱼᱟ ᱮᱵᱚᱝ ᱟᱯᱮ ᱥᱟᱢᱟᱝ ᱨᱮ ᱟᱹᱜᱩ ᱦᱩᱭᱩᱜᱼᱟ᱾ ᱦᱮᱸ, ᱚᱱᱟ ᱫᱚ ᱱᱟᱜ ᱠᱷᱟᱱ ᱟᱹᱭᱩᱵ ᱵᱟᱠᱷᱟᱱ, ᱟᱹᱭᱩᱵ ᱫᱚ ᱵᱟᱝ ᱦᱩᱭᱩᱜ ᱠᱟᱱᱟ, ᱜᱟᱯᱟ ᱥᱮᱛᱟᱜ, ᱦᱮᱸ, ᱵᱟᱠᱷᱟᱱ ᱵᱷᱤᱰᱤᱭᱳ ᱨᱮᱠᱚᱨᱰ ᱛᱟᱞᱟᱛᱮ ᱮᱢ ᱦᱩᱭᱩᱜᱼᱟ, ᱦᱮᱸ ᱥᱮ᱾ ᱢᱟ ᱮᱱᱠᱷᱟᱱ ᱱᱤᱛᱚᱜᱟᱜ ᱡᱟᱦᱟᱸ ᱞᱟᱭᱤᱵᱷ ᱠᱞᱟᱥ ᱱᱚᱰᱮ ᱜᱮ ᱢᱩᱪᱟᱹᱫᱚᱜ ᱠᱟᱱᱟ᱾